ᱜᱤᱫᱽᱨᱟᱹ ᱵᱚᱠᱥᱟ ᱢᱮᱱᱟᱜᱼᱟ, ᱱᱟᱰᱮ ᱦᱚᱸ ᱜᱤᱫᱽᱨᱟᱹ ᱠᱤᱪᱨᱤᱡ ᱢᱮᱱᱟᱜᱼᱟ, ᱦᱟᱸᱰᱮ ᱦᱚᱸ ᱜᱤᱫᱽᱨᱟᱹ ᱠᱚ ᱜᱟᱛᱮᱜ ᱠᱟᱱᱟ, ᱱᱟᱰᱮ ᱦᱚᱸ ᱜᱤᱫᱽᱨᱟᱹ ᱠᱚ ᱜᱟᱛᱮᱜ ᱠᱟᱱᱟ᱾ ᱥᱠᱩᱞ ᱦᱟᱱᱛᱮ ᱨᱮ ᱢᱮᱱᱟᱜᱼᱟ, ᱤᱧ ᱧᱮᱞ ᱠᱮᱫᱟ ᱮᱠᱫᱚᱢ ᱥᱟᱹᱨᱤ᱾ ᱪᱮᱫᱟᱜ ᱡᱮ ᱥᱚᱨᱠᱟᱨᱮ ᱵᱟᱰᱟᱭ ᱠᱟᱱᱟ ᱛᱤᱨᱮ ᱡᱟᱸᱪ ᱦᱩᱭᱩᱜᱼᱟ, ᱛᱚᱵᱮ ᱟᱭᱟᱜ ᱜᱮ ᱫᱷᱩᱛᱤ ᱠᱚ ᱚᱨ ᱧᱩᱨᱦᱟᱹᱭᱟ, ᱫᱷᱩᱛᱤ ᱠᱚ ᱚᱨ ᱧᱩᱨᱦᱟᱹᱭᱟ, ᱤᱱᱟᱹ ᱵᱟᱫ ᱦᱚᱴᱚᱜ ᱨᱮ ᱯᱟᱹᱥᱤ ᱠᱚ ᱚᱰᱟᱣᱮᱭᱟ, ᱯᱟᱹᱥᱤ ᱠᱚ ᱞᱟᱜᱟᱣᱮᱭᱟ᱾ ᱨᱟᱹᱯᱩᱫ ᱮᱱᱟ᱾ ᱟᱨ ᱡᱚᱛᱚ ᱠᱷᱚᱱ ᱤᱭᱩᱱᱤᱠ ᱚᱠᱟᱧ ᱵᱩᱡᱷᱟᱹᱣ ᱠᱮᱫᱟ, ᱛᱮᱦᱮᱧ ᱥᱤᱫᱟᱹ ᱠᱟᱹᱱᱦᱩ ᱟᱭᱟᱜ ᱚᱲᱟᱜ ᱨᱮᱭ ᱵᱮᱱᱟᱣ ᱟᱠᱟᱫ ᱠᱤᱱᱟ᱾ ᱢᱮᱛᱟᱜ ᱢᱮ, ᱱᱩᱝᱠᱤᱱᱟᱜ ᱯᱨᱮᱨᱱᱟ ᱦᱟᱛᱟᱣ ᱠᱟᱛᱮ, ᱱᱩᱠᱤᱱ ᱴᱷᱮᱱ ᱠᱚ ᱩᱫᱽᱜᱟᱹᱣ ᱦᱟᱛᱟᱣ ᱠᱟᱛᱮ ᱥᱚᱢᱟᱡᱽ ᱞᱟᱹᱜᱤᱫ ᱮ ᱠᱟᱹᱢᱤ ᱠᱟᱱ ᱛᱟᱦᱮᱱᱟ᱾ ᱟᱨ ᱥᱚᱢᱟᱡᱽ ᱨᱮᱱᱟᱜ ᱚᱠᱟ ᱥᱚᱪ ᱟᱨ ᱵᱤᱪᱟᱨ ᱛᱟᱦᱮᱸ ᱠᱟᱱᱟ, ᱚᱱᱟ ᱯᱚᱨᱤᱯᱩᱨᱱ ᱞᱟᱹᱜᱤᱫ ᱞᱳᱠᱛᱟᱱᱛᱨᱤᱠ ᱛᱟᱹᱨᱤᱠᱟ ᱛᱮᱭ ᱞᱟᱹᱲᱦᱟᱹᱭ ᱠᱟᱱ ᱛᱟᱦᱮᱱᱟ᱾ ᱢᱮᱱᱠᱷᱟᱱ ᱛᱮᱦᱮᱧ ᱮᱱᱟᱱ ᱨᱮᱧ ᱢᱮᱱ ᱠᱮᱫ ᱞᱮᱠᱟ, ᱵᱚᱞᱮ ᱨᱟᱡᱽᱱᱤᱛᱤᱠ ᱵᱤᱫᱽᱵᱮᱥ ᱨᱮᱭᱟᱜ ᱥᱤᱠᱟᱨ ᱛᱮᱦᱮᱧ ᱮ ᱵᱮᱱᱟᱣ ᱮᱱᱟ᱾ ᱟᱨ ᱱᱩᱭ ᱦᱚᱲ ᱥᱚᱲᱚᱠ ᱠᱷᱚᱡ, ᱢᱮᱛᱟᱜ ᱢᱮ, ᱨᱳᱰ ᱠᱷᱚᱡ ᱚᱪᱚᱜᱮ ᱞᱟᱹᱜᱤᱫ ᱠᱚ ᱜᱚᱡ ᱠᱮᱫᱮᱭᱟ᱾ ᱯᱷᱟᱨᱡᱤ ᱮᱱᱠᱟᱣᱩᱱᱴᱟᱨ ᱫᱚ ᱵᱟᱝ, ᱥᱤᱫᱷᱟᱹ ᱥᱤᱫᱷᱟᱹ ᱱᱚᱣᱟ ᱫᱚ ᱢᱟᱨᱰᱟᱨ ᱵᱚᱱ ᱢᱮᱛᱟᱜᱼᱟ᱾ ᱜᱚᱡ ᱠᱮᱫᱮᱭᱟᱠᱚ᱾ ᱟᱨ ᱨᱟᱡᱽᱱᱤᱛᱤ ᱥᱟᱯᱷᱮᱫ ᱯᱳᱥ, ᱚᱠᱚᱭ ᱫᱚ ᱨᱟᱡᱽᱱᱤᱛᱤ ᱥᱚᱝᱨᱚᱠᱷᱚᱱ ᱜᱩᱱᱰᱟ ᱠᱟᱱᱟ ᱠᱚ, ᱢᱟᱯᱷᱤᱭᱟ ᱠᱟᱱᱟ ᱠᱚ ᱩᱱᱠᱩ᱾ ᱪᱮᱫᱟᱜ ᱡᱮ ᱟᱵᱚ ᱡᱚᱛᱚ ᱦᱚᱲ ᱵᱚ ᱵᱟᱰᱟᱭ ᱜᱮᱭᱟ, ᱟᱵᱚᱣᱟᱜ ᱫᱤᱥᱚᱢ, ᱟᱵᱚᱣᱟᱜ ᱨᱟᱡᱽ ᱢᱮᱱᱟᱜᱼᱟ, ᱪᱟᱞᱟᱜ ᱠᱟᱱᱟ᱾ ᱢᱮᱱᱠᱷᱟᱱ ᱵᱟᱫ ᱵᱟᱹᱠᱤ ᱟᱵᱚ ᱫᱚ ᱚᱱᱟ ᱫᱚ ᱮᱠᱮᱱ ᱢᱚᱪᱟ ᱨᱮᱜᱮ ᱢᱮᱱᱟᱜᱼᱟ, ᱵᱟᱫ ᱵᱟᱹᱠᱤ ᱡᱚᱛᱚ ᱠᱚ ᱠᱷᱟᱭ ᱤᱫᱤ ᱪᱟᱵᱟᱭᱮᱫᱟ᱾ ᱢᱤᱫ ᱵᱟᱨ ᱦᱚᱲ ᱚᱠᱚᱭ ᱫᱚᱠᱚ ᱵᱩᱡᱷᱟᱹᱣ ᱴᱷᱤᱠ ᱫᱟᱲᱮᱭᱟᱜ ᱠᱟᱱᱟ ᱟᱨ ᱠᱚ ᱵᱩᱡᱷᱟᱹᱣ ᱴᱷᱤᱠᱮᱫ ᱛᱮ ᱱᱚᱣᱟ ᱠᱚ ᱵᱤᱨᱳᱫᱷ ᱫᱟ, ᱵᱤᱨᱳᱫᱷ ᱫᱟ, ᱦᱚᱠ ᱠᱚ ᱠᱷᱚᱡᱚᱜ ᱠᱟᱱᱟ, ᱚᱫᱷᱤᱠᱟᱨ ᱠᱚ ᱠᱷᱚᱡᱚᱜ ᱠᱟᱱᱟ, ᱱᱤᱭᱚᱢ ᱥᱚᱝᱜᱚᱛ ᱠᱚ ᱠᱷᱚᱡᱚᱜ ᱠᱟᱱᱟ᱾ ᱟᱨ ᱛᱤᱨᱮ ᱯᱷᱮᱥᱵᱩᱠ ᱠᱚ ᱱᱩᱭᱟᱜ ᱤᱧ ᱠᱷᱟᱸᱜᱟᱞ ᱠᱮᱫᱟ, ᱪᱮᱫᱟᱜ ᱡᱮ ᱤᱧ ᱦᱚᱸ ᱯᱷᱮᱥᱵᱩᱠ ᱨᱮ ᱟᱹᱰᱤ ᱞᱟᱜᱟᱛᱟᱨ ᱱᱚᱝᱠᱟᱱᱟᱜ ᱠᱚ ᱵᱮᱵᱚᱥᱛᱷᱟ ᱵᱤᱨᱳᱫᱷ ᱨᱮ ᱦᱚᱠ ᱟᱨ ᱦᱟᱹᱠᱩᱠ ᱵᱮᱵᱚᱥᱛᱷᱟᱧ ᱚᱞᱟ᱾ ᱠᱷᱟᱸᱜᱟᱞ ᱠᱮᱫᱟ, ᱚᱸᱰᱮᱧ ᱧᱮᱞ ᱮᱫᱟ ᱵᱚᱞᱮ ᱚᱠᱟᱴᱟᱜ ᱚᱵᱮᱫᱷ ᱜᱚᱛᱤᱵᱤᱫᱷᱤ, ᱢᱟᱭᱱᱤᱝ ᱪᱟᱞᱟᱜ ᱠᱟᱱ ᱛᱟᱦᱮᱱᱟ, ᱠᱷᱟᱫᱟᱱ ᱪᱟᱞᱟᱜ ᱠᱟᱱ ᱛᱟᱦᱮᱱᱟ, ᱠᱨᱟᱥᱟᱨ ᱪᱟᱞᱟᱜ ᱠᱟᱱ ᱛᱟᱦᱮᱱᱟ, ᱱᱚᱸᱰᱮ ᱠᱷᱚᱱ ᱚᱵᱮᱫᱷ ᱣᱟᱹᱥᱩᱞᱤ ᱪᱟᱞᱟᱜ ᱠᱟᱱ ᱛᱟᱦᱮᱱᱟ, ᱚᱱᱟ ᱵᱤᱨᱳᱫᱷ ᱨᱮ ᱰᱤᱥᱤ ᱮᱢ ᱠᱟᱣᱫᱮ ᱛᱟᱦᱮᱱᱟ ᱟᱵᱮᱫᱚᱱ᱾ ᱱᱤᱱᱟᱹᱜ ᱦᱟᱹᱵᱤᱡ ᱡᱮ ᱟᱨᱛᱷᱤᱠ ᱱᱟᱠᱮᱵᱚᱱᱫᱤ ᱟᱡ ᱛᱮᱭ ᱫᱚᱦᱚ ᱟᱠᱟᱫ ᱛᱟᱦᱮᱱᱟ, ᱟᱡ ᱮᱥᱠᱟᱨ ᱛᱮᱭ ᱫᱚᱦᱚ ᱟᱠᱟᱫ ᱛᱟᱦᱮᱱᱟ, ᱚᱱᱟ ᱛᱮᱭᱟᱨᱤᱭᱮᱫ ᱛᱟᱦᱮᱱᱟ᱾ ᱱᱚᱝᱠᱟ ᱟᱹᱰᱤ ᱟᱭᱢᱟ ᱛᱟᱢᱟᱢ ᱜᱚᱛᱤᱵᱤᱫᱷᱤ ᱧᱮᱞᱚᱜ ᱠᱟᱱᱟ, ᱚᱠᱟᱴᱟᱜ ᱦᱚᱛᱮ ᱫᱚ ᱥᱩᱨᱭᱚ ᱱᱟᱨᱟᱭᱚᱱ ᱦᱟᱸᱥᱫᱟ ᱮ ᱵᱟᱰᱟᱭᱚᱜ ᱠᱟᱱᱟ᱾ ᱱᱩᱭ ᱫᱚ ᱡᱚᱵᱚᱨᱡᱚᱥᱛᱤ ᱱᱩᱭᱟᱜ ᱪᱮᱦᱨᱟ ᱟᱯᱨᱟᱫᱷᱤ ᱵᱮᱱᱟᱣ ᱨᱮᱭᱟᱜ ᱠᱚ ᱠᱳᱥᱤᱥ ᱮᱫᱟ᱾ ᱵᱟᱥᱛᱚᱵ ᱨᱮ ᱟᱯᱨᱟᱫᱷᱤ ᱫᱚᱭ ᱵᱟᱝ ᱠᱟᱱᱟ, ᱱᱩᱭ ᱫᱚ ᱵᱟᱹᱲᱤᱡ ᱥᱤᱥᱴᱮᱢ ᱵᱤᱨᱳᱫᱷ ᱨᱮ ᱞᱟᱹᱲᱦᱟᱹᱭ ᱵᱟᱞᱟ ᱢᱤᱫᱴᱮᱱ ᱥᱤᱫᱟᱹ ᱠᱟᱹᱱᱦᱩ ᱴᱷᱮᱱ ᱠᱷᱚᱱ ᱯᱨᱮᱨᱱᱟ ᱦᱟᱛᱟᱣ ᱠᱟᱛᱮ ᱱᱚᱣᱟ ᱫᱤᱥᱚᱢ ᱨᱮᱭᱟᱜ ᱨᱟᱹᱠᱷᱤ ᱡᱚᱜᱟᱣ ᱵᱟᱵᱚᱫ ᱛᱮ ᱞᱟᱦᱟᱜ ᱠᱟᱱ ᱛᱟᱦᱮᱱᱟᱭ, ᱫᱟᱸᱫᱚᱜ ᱠᱟᱱ ᱛᱟᱦᱮᱱᱟᱭ᱾ ᱟᱫᱚ ᱟᱯᱮ ᱫᱤᱥᱚᱢ ᱦᱚᱲ ᱴᱷᱮᱱ ᱱᱮᱦᱚᱨ ᱱᱤᱭᱟᱹ ᱜᱮ ᱛᱟᱦᱮᱱᱟ, ᱟᱯᱮ ᱠᱚ ᱴᱷᱮᱱ ᱥᱟᱸᱫᱮᱥ ᱱᱤᱭᱟᱹ ᱜᱮ ᱛᱟᱦᱮᱱᱟ, ᱟᱯᱮᱭᱟᱜ ᱵᱷᱤᱛᱨᱤ ᱨᱮ ᱚᱠᱟ ᱡᱟᱢᱤᱨ ᱢᱮᱱᱟᱜᱼᱟ, ᱚᱱᱟ ᱡᱤᱣᱮᱫ ᱯᱮ᱾ ᱟᱨ ᱥᱩᱨᱭᱚ ᱱᱟᱨᱟᱭᱚᱱ ᱦᱟᱸᱥᱫᱟ ᱯᱟᱹᱦᱤᱞ ᱫᱚ ᱥᱚᱢᱟᱡᱽ ᱨᱮᱱ ᱦᱚᱲ ᱠᱟᱱᱟᱭ, ᱤᱱᱟᱹ ᱠᱟᱛᱮ ᱡᱟᱦᱟᱸᱭ ᱠᱟᱱᱟᱭ ᱵᱟᱝ ᱠᱟᱱᱟᱭ, ᱚᱱᱟᱛᱮ ᱥᱚᱢᱟᱡᱽ ᱨᱮᱱ ᱦᱚᱲᱟᱜ ᱢᱟᱨᱰᱟᱨ ᱦᱩᱭ ᱠᱟᱱᱟ᱾ ᱛᱤᱦᱤᱧ ᱱᱩᱭᱟᱜ ᱦᱩᱭᱱᱟ, ᱜᱟᱯᱟ ᱡᱟᱦᱟᱸᱭᱟᱜ ᱜᱮ ᱦᱩᱭ ᱫᱟᱲᱮᱭᱟᱜᱼᱟ᱾ ᱱᱚᱣᱟ ᱵᱤᱨᱳᱫᱷ ᱨᱮ ᱮᱠᱮᱱ ᱨᱚᱲ ᱫᱚ ᱵᱟᱝ, ᱡᱟᱹᱨᱩᱲ ᱯᱟᱲᱟᱣ ᱞᱮᱱᱠᱷᱟᱱ ᱦᱤᱡᱩᱜ ᱯᱮ ᱟᱨ ᱱᱮᱭᱟᱭ ᱞᱟᱹᱜᱤᱫ, ᱱᱩᱭ ᱱᱮᱭᱟᱭ ᱮᱢᱟᱭ ᱞᱟᱹᱜᱤᱫ ᱪᱮᱫ ᱞᱮᱠᱟᱱᱟᱜ ᱵᱤᱫᱷᱤ ᱵᱮᱵᱚᱥᱛᱷᱟ ᱞᱟᱜᱟᱜ ᱠᱟᱱᱟ ᱥᱮ ᱯᱨᱚᱠᱨᱤᱭᱟ ᱛᱟᱦᱮᱱ ᱠᱟᱱᱟ, ᱚᱱᱟ ᱨᱮᱱ ᱦᱤᱥᱥᱟᱹ ᱵᱮᱱᱟᱜ ᱯᱮ᱾ ᱢᱟ ᱮᱱᱠᱷᱟᱱ ᱡᱚᱛᱚ ᱠᱚ ᱡᱚᱦᱟᱨ᱾ ᱟᱪᱪᱷᱟ ᱫᱟ, ᱟᱨ ᱢᱤᱫᱴᱮᱡ ᱠᱟᱛᱷᱟ, ᱡᱟᱦᱟᱸ ᱚᱲᱟᱜ ᱦᱚᱲ ᱠᱚ ᱞᱟᱹᱭ ᱮᱫᱟ, ᱩᱱᱠᱩ ᱱᱤᱛ ᱦᱚᱸ ᱴᱚᱨᱪᱟᱨᱮᱫ ᱠᱚᱣᱟ ᱠᱚ᱾ ᱥᱟᱵᱷᱟᱵᱤᱠ ᱠᱟᱱ ᱜᱮᱭᱟ, ᱴᱚᱨᱪᱟᱨᱮᱫ ᱠᱚᱣᱟ ᱠᱚ, ᱪᱮᱫᱟᱜ ᱡᱮ ᱱᱩᱠᱩ ᱠᱚ ᱵᱟᱰᱟᱭ ᱠᱟᱱᱟ᱾ ᱯᱟᱹᱦᱤᱞ ᱢᱟ ᱯᱩᱨᱟᱹ ᱫᱤᱥᱚᱢ ᱨᱮᱱ ᱦᱚᱲ ᱠᱚ ᱰᱤᱢᱟᱱᱰ ᱮᱫᱟ ᱥᱤᱵᱤᱟᱭ ᱡᱟᱸᱪ, ᱟᱨ ᱥᱚᱨᱠᱟᱨ ᱵᱟᱭ ᱚᱱᱩᱥᱚᱝᱥᱟᱭᱮᱫᱟ᱾ ᱪᱮᱫᱟᱜ? ᱪᱮᱫᱟᱜ ᱡᱮ ᱥᱚᱨᱠᱟᱨᱮ ᱵᱟᱰᱟᱭ ᱠᱟᱱᱟ ᱛᱤᱨᱮ ᱡᱟᱸᱪ ᱦᱩᱭᱩᱜᱼᱟ, ᱛᱚᱵᱮ ᱟᱭᱟᱜ ᱜᱮ ᱫᱷᱩᱛᱤ ᱠᱚ ᱚᱨ ᱧᱩᱨᱦᱟᱹᱭᱟ, ᱫᱷᱩᱛᱤ ᱠᱚ ᱚᱨ ᱧᱩᱨᱦᱟᱹᱭᱟ, ᱤᱱᱟᱹ ᱵᱟᱫ ᱦᱚᱴᱚᱜ ᱨᱮ ᱯᱟᱹᱥᱤ ᱠᱚ ᱚᱰᱟᱣᱟᱭᱟ, ᱯᱟᱹᱥᱤ ᱠᱚ ᱞᱟᱜᱟᱣᱟᱭᱟ᱾ ᱟᱫᱚ ᱱᱚᱣᱟ ᱛᱟᱭᱚᱢ ᱨᱮ ᱡᱚᱛᱚ ᱠᱷᱚᱱ ᱠᱮᱴᱮᱡ ᱛᱮ ᱥᱩᱨᱭᱚ ᱱᱟᱨᱟᱭᱚᱱ ᱦᱟᱸᱥᱫᱟ ᱚᱠᱟ ᱜᱷᱟᱨᱚᱸᱡᱽ ᱠᱟᱱᱟ, ᱩᱱᱠᱩ ᱠᱚ ᱞᱟᱹᱲᱦᱟᱹᱭ ᱠᱟᱱᱟ᱾ ᱛᱤᱱ ᱦᱟᱹᱵᱤᱡ ᱩᱱᱠᱩ ᱛᱤᱸᱜᱩ ᱠᱚ ᱛᱟᱦᱮᱱᱟ ᱟᱨ ᱠᱚ ᱢᱮᱱᱟ, "ᱦᱟᱢᱠᱚ ᱱᱮᱭᱟᱭ ᱪᱟᱦᱤᱭᱮ", ᱩᱱ ᱦᱟᱹᱵᱤᱡ ᱩᱱᱠᱩ ᱛᱟᱭᱚᱢ ᱨᱮ ᱫᱤᱥᱚᱢ ᱨᱮᱱ ᱦᱚᱲ ᱠᱚ ᱛᱟᱦᱮᱱᱟ᱾ ᱟᱫᱚ ᱱᱩᱠᱩ ᱵᱟᱠᱚ ᱯᱟᱨᱮᱥᱟᱱ ᱞᱮᱠᱚ ᱠᱷᱟᱡ, ᱱᱩᱠᱩ ᱵᱟᱠᱚ ᱴᱚᱨᱪᱟᱨ ᱞᱮᱠᱚ ᱠᱷᱟᱡ, ᱛᱚᱵᱮ ᱱᱚᱣᱟ ᱞᱟᱹᱲᱦᱟᱹᱭ ᱫᱚ ᱛᱟᱦᱮᱱᱟ ᱤᱱᱠᱟ ᱜᱮ ᱟᱨ ᱞᱟᱜᱟᱛᱟᱨ ᱞᱟᱦᱟ ᱥᱮᱫ ᱛᱟᱦᱮᱱᱟ᱾ ᱟᱫᱚ ᱡᱮᱢᱚᱱ ᱱᱚᱣᱟ ᱞᱟᱹᱲᱦᱟᱹᱭ ᱟᱧᱡᱟᱢ ᱦᱟᱹᱵᱤᱡ ᱵᱟᱝ ᱪᱟᱞᱟᱜ, ᱚᱱᱟ ᱞᱟᱹᱜᱤᱫ ᱠᱚ ᱯᱟᱨᱮᱥᱟᱱᱮᱫ ᱠᱚᱣᱟ᱾ ᱮᱠᱮᱱ ᱱᱩᱠᱩ ᱢᱚᱛᱚ ᱫᱚ ᱵᱟᱝ, ᱟᱨ ᱮᱴᱟᱜ ᱦᱚᱲ ᱦᱚᱸ ᱦᱤᱡᱩᱜ ᱠᱟᱱ ᱫᱤᱱ ᱠᱚ ᱯᱟᱨᱮᱥᱟᱱ ᱠᱚᱣᱟ᱾ ᱫᱚᱠᱟᱱ ᱪᱟᱞᱟᱜ ᱦᱚᱸᱠᱚ ᱯᱟᱨᱮᱥᱟᱱ ᱠᱟᱱᱟ᱾ ᱚᱱᱟ ᱡᱟᱦᱟᱸᱭ ᱫᱚᱠᱟᱱ ᱠᱚ ᱪᱟᱞᱟᱜ ᱠᱟᱱᱟ, ᱛᱚ ᱚᱸᱰᱮ ᱩᱱᱠᱩ ᱯᱨᱚᱥᱟᱥᱚᱱ ᱠᱚ ᱫᱚᱠᱟᱱ ᱵᱟᱞᱟ ᱜᱮᱠᱚ ᱤᱫᱤᱭᱮᱫ ᱠᱚᱣᱟ᱾ ᱵᱚᱞᱮ ᱤᱱᱟᱹ ᱛᱮᱜᱮ ᱯᱮ ᱵᱩᱡᱷᱟᱹᱣ ᱫᱟᱲᱮᱭᱟᱜ ᱠᱟᱱᱟ ᱵᱚᱞᱮ ᱯᱚᱨᱤᱥᱛᱷᱤᱛᱤ ᱪᱮᱫ ᱢᱮᱱᱟᱜᱼᱟ᱾ ᱛᱮᱦᱮᱧ ᱫᱚᱠᱟᱱ ᱵᱟᱞᱟ ᱠᱚ ᱴᱚᱨᱪᱟᱨᱮᱫ ᱠᱚᱣᱟ᱾ ᱱᱩᱠᱩ ᱡᱟᱦᱟᱸᱴᱟᱜ, ᱡᱟᱦᱟᱸ ᱜᱷᱟᱨᱚᱸᱡᱽ ᱥᱟᱞᱟᱜ ᱥᱮ ᱡᱟᱦᱟᱸᱭ ᱥᱟᱞᱟᱜ ᱜᱮ ᱥᱚᱢᱯᱚᱨᱠ ᱠᱚ ᱫᱚᱦᱚᱭᱮᱫᱟ, ᱩᱱᱠᱩ ᱜᱮᱠᱚ ᱯᱟᱨᱮᱥᱟᱱᱮᱫ ᱠᱚᱣᱟ᱾ ᱟᱨ ᱱᱚᱰᱮ ᱦᱮᱡ ᱠᱟᱛᱮ ᱵᱟᱰᱟᱭᱚᱜ ᱠᱟᱱᱟ, ᱮᱠᱮᱱ ᱱᱩᱠᱩ ᱢᱚᱛᱚ ᱫᱚ ᱵᱟᱝ, ᱯᱩᱨᱟᱹ ᱱᱤᱭᱟᱹ ᱮᱞᱟᱠᱟ ᱨᱮᱱ ᱦᱚᱲ ᱱᱩᱱᱟᱹᱜ ᱠᱚ ᱵᱚᱛᱚᱨᱚᱜ ᱠᱟᱱᱟ, ᱱᱩᱱᱟᱹᱜ ᱠᱚ ᱵᱚᱛᱚᱨᱚᱜ ᱠᱟᱱᱟ, ᱵᱚᱞᱮ ᱱᱚᱝᱠᱟ ᱠᱚ ᱟᱴᱠᱟᱨ ᱫᱟ ᱥᱮ ᱱᱩᱠᱩ ᱥᱟᱞᱟᱜ ᱞᱮ ᱜᱟᱞᱢᱟᱨᱟᱜ ᱠᱷᱟᱡ, ᱱᱩᱠᱩ ᱥᱟᱞᱟᱜ ᱡᱟᱦᱟᱱᱟᱜ ᱥᱟᱹᱜᱟᱹᱭ ᱞᱮ ᱫᱚᱦᱚ ᱞᱮᱠᱷᱟᱡ, ᱵᱟᱰᱟᱭ ᱵᱟᱝ ᱟᱞᱮ ᱥᱟᱞᱟᱜ ᱦᱚᱸ ᱪᱮᱫ ᱦᱩᱭᱩᱜᱼᱟ᱾ ᱟᱫᱚ ᱤᱧ ᱩᱱᱠᱩ ᱴᱷᱮᱱ ᱱᱮᱦᱚᱨ ᱞᱤᱧ ᱫᱚᱦᱚᱭᱮᱫᱟ, ᱟᱵᱚ ᱫᱚ ᱢᱤᱫ ᱫᱷᱚᱢ ᱜᱮᱵᱚ ᱡᱚᱱᱚᱢ ᱠᱟᱱᱟ ᱟᱨ ᱜᱚᱡ ᱦᱚᱸ ᱢᱤᱫ ᱫᱷᱚᱢ ᱵᱚ ᱜᱚᱡᱚᱜᱼᱟ᱾ ᱢᱮᱱᱠᱷᱟᱱ ᱡᱟᱦᱟᱸᱭ ᱦᱚᱲᱮ ᱵᱚᱛᱚᱨᱚᱜ ᱠᱟᱱᱟ, ᱩᱱᱤ ᱫᱚ ᱫᱤᱱᱟᱹᱢ ᱫᱤᱱᱮ ᱜᱚᱡᱚᱜᱼᱟ᱾ ᱚᱱᱟ ᱤᱭᱟᱹᱛᱮ ᱥᱟᱹᱦᱤᱭᱟᱜ ᱦᱩᱫᱤᱥ ᱯᱮ ᱟᱨ ᱥᱟᱹᱦᱤᱭᱟᱜ ᱦᱩᱫᱤᱥ ᱠᱟᱛᱮ ᱚᱱᱟ ᱦᱤᱥᱟᱹᱵ ᱛᱮ ᱛᱟᱲᱟᱢ ᱛᱟᱵᱚᱱ ᱯᱮ᱾ ᱟᱪᱪᱷᱟ, ᱥᱚᱝᱜᱚᱴᱷᱚᱱ ᱦᱚᱛᱮ ᱥᱮᱫ ᱛᱮ ᱪᱮᱫ ᱠᱟᱹᱢᱤ ᱦᱚᱨᱟ ᱯᱮ ᱥᱟᱯᱲᱟᱣ ᱟᱠᱟᱫᱟ? ᱯᱟᱥᱮᱡ ᱥᱚᱝᱜᱚᱴᱷᱚᱱ ᱨᱮᱱ ᱡᱟᱦᱟᱸᱭ ᱯᱚᱫᱟᱫᱷᱤᱠᱟᱨᱤ ᱠᱟᱱᱟ ᱠᱚ, ᱱᱚᱣᱟ ᱫᱚ ᱟᱠᱚ ᱤᱱᱴᱟᱨᱵᱷᱤᱭᱩ ᱨᱮᱠᱚ ᱮᱢ ᱠᱮᱫᱟ, ᱚᱱᱟ ᱤᱭᱟᱹᱛᱮ ᱱᱚᱣᱟ ᱫᱚᱦᱲᱟ ᱛᱮ ᱤᱧ ᱮᱢᱚᱜ ᱨᱮᱭᱟᱜ ᱡᱟᱹᱨᱩᱨᱚᱛ ᱵᱟᱹᱧ ᱵᱩᱡᱷᱟᱹᱣ ᱮᱫᱟ᱾